ᱥᱟᱱᱟᱢ ᱜᱮ ᱟᱯᱮ ᱫᱚ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ ᱨᱮᱱ ᱜᱚᱲᱚᱢ ᱠᱚᱲᱟ, ᱜᱚᱲᱚᱢ ᱠᱩᱲᱤ ᱠᱚ ᱛᱟᱠᱚ ᱠᱟᱱᱟ ᱯᱮ᱾ ᱯᱳᱭᱞᱳ ᱛᱮ ᱟᱯᱮ ᱥᱟᱱᱟᱢ ᱠᱚ ᱠᱟᱹᱴᱤᱡ ᱩᱯᱨᱩᱢ ᱞᱟᱹᱭ ᱛᱟᱯᱮ᱾ ᱟᱢᱟᱜ ᱧᱩᱛᱩᱢ ᱫᱚ? ᱤᱧᱟᱹᱜ ᱧᱩᱛᱩᱢ ᱵᱤᱫᱩᱥᱤ ᱥᱚᱨᱮᱱ᱾ ᱟᱢ ᱫᱚ? ᱤᱧ ᱫᱚ ᱧᱩᱛᱩᱢ ᱫᱷᱤᱢᱟᱱ ᱥᱚᱨᱮᱱ᱾ ᱟᱪᱪᱷᱟ, ᱟᱢ ᱫᱚ ᱱᱤᱛᱚᱜ ᱪᱮᱫ ᱮᱢ ᱪᱤᱠᱟᱹᱭᱮᱫᱟ? ᱤᱧ ᱫᱚ ᱱᱤᱛᱚᱜ ᱥᱮᱠᱮᱱᱰ ᱤᱭᱟᱨ ᱤᱧ ᱯᱟᱲᱦᱟᱜ ᱠᱟᱱᱟ, ᱡᱮᱠᱮ ᱠᱚᱞᱮᱡᱽ ᱠᱷᱚᱡ, ᱡᱤᱭᱳᱜᱨᱟᱯᱷᱤ ᱚᱱᱟᱨᱥ᱾ ᱟᱪᱪᱷᱟ, ᱟᱢ ᱫᱚ? ᱤᱧ ᱫᱚ ᱵᱤᱮ ᱮᱞᱮᱞᱵᱤ ᱞᱚ ᱱᱤᱭᱮ 5 ᱤᱭᱟᱨ ᱠᱳᱨᱥ, ᱟᱫᱚ ᱯᱷᱳᱨᱛᱷ ᱤᱭᱟᱨ ᱨᱮ ᱢᱤᱱᱟᱹᱧᱟ᱾ ᱟᱪᱪᱷᱟ, ᱚᱠᱟᱨᱮᱢ ᱯᱟᱲᱦᱟᱜ ᱠᱟᱱᱟ? ᱤᱧ ᱫᱚ ᱦᱟᱡᱽᱨᱟ ᱞᱚ ᱠᱚᱞᱮᱡᱽ᱾ ᱟᱢ ᱫᱚ? ᱤᱧᱟᱹᱜ ᱧᱩᱛᱩᱢ ᱫᱚ ᱵᱤᱢᱟᱱ ᱥᱚᱨᱮᱱ᱾ ᱤᱧ ᱫᱚ ᱤᱝᱞᱤᱥ ᱛᱤᱧ ᱢᱟᱥᱴᱟᱨᱥ ᱠᱚᱢᱯᱞᱤᱴ ᱠᱮᱫᱟ ᱠᱮᱞᱠᱟᱴᱟ ᱤᱭᱩᱱᱤᱵᱷᱟᱨᱥᱤᱴᱤ ᱠᱷᱚᱱ᱾ ᱟᱪᱪᱷᱟ, ᱟᱨ ᱟᱢᱟᱜ ᱫᱚ? ᱤᱧ ᱫᱚ ᱯᱚᱭᱨᱟᱱᱤ ᱥᱚᱨᱮᱱ᱾ ᱤᱧ ᱫᱚ ᱨᱤᱥᱮᱱᱴᱞᱤ ᱜᱮ ᱠᱳᱨᱥᱨᱟ ᱟᱨᱤᱪ ᱨᱮ ᱞᱮᱵ ᱴᱮᱠᱱᱤᱥᱤᱭᱟᱱ ᱦᱤᱥᱟᱹᱵ ᱛᱮ ᱡᱚᱭᱮᱱᱤᱝ ᱠᱟᱹᱫᱟᱹᱧ᱾ ᱟᱪᱪᱷᱟ᱾ ᱢᱤᱫ ᱢᱟᱥ ᱦᱩᱭ ᱠᱟᱱᱟ᱾ ᱟᱢᱟᱜ ᱫᱚ? ᱤᱧᱟᱹᱜ ᱧᱩᱛᱩᱢ ᱫᱚ ᱡᱩᱰᱟᱹᱥᱤ ᱥᱚᱨᱮᱱ᱾ ᱤᱧ ᱫᱚ ᱱᱚᱣᱟ ᱥᱮᱨᱢᱟ ᱜᱮ ᱡᱤᱭᱳᱜᱨᱟᱯᱷᱤ ᱛᱮ ᱢᱟᱥᱴᱟᱨᱥ ᱤᱧ ᱠᱚᱢᱯᱞᱤᱴ ᱠᱮᱫᱟ᱾ ᱤᱧᱟᱹᱜ ᱧᱩᱛᱩᱢ ᱫᱚ ᱫᱷᱤᱨᱯᱩ ᱥᱚᱨᱮᱱ᱾ ᱤᱧ ᱫᱚ ᱯᱩᱨᱩᱞᱤᱭᱟᱹ ᱡᱮ ᱠᱚᱞᱮᱡᱽ ᱨᱮ 6 ᱥᱮᱢ ᱨᱮ ᱤᱠᱳᱱᱚᱢᱤᱠᱥ ᱚᱱᱟᱨᱥ ᱛᱤᱧ ᱯᱟᱲᱦᱟᱜ ᱠᱟᱱᱟ᱾ ᱟᱢ ᱫᱚ? ᱤᱧᱟᱹᱜ ᱧᱩᱛᱩᱢ ᱫᱚ ᱥᱟᱦᱟᱨ ᱥᱚᱨᱮᱱ᱾ ᱤᱧ ᱫᱚ ᱡᱮᱠᱮ ᱠᱚᱞᱮᱡᱽ ᱯᱷᱟᱥᱴ ᱤᱭᱟᱨ ᱨᱮ ᱤᱠᱳᱱᱚᱢᱤᱠᱥ ᱚᱱᱟᱨᱥ ᱛᱤᱧ ᱯᱟᱲᱦᱟᱜ ᱠᱟᱱᱟ᱾ ᱟᱢᱟᱜ ᱩᱯᱨᱩᱢ ᱞᱟᱹᱭ ᱢᱮ᱾ ᱟᱢ ᱫᱚ, ᱵᱟᱵᱟᱣᱟᱜ ᱧᱩᱛᱩᱢ ᱪᱮᱫ? ᱵᱟᱵᱟᱣᱟᱜ ᱧᱩᱛᱩᱢ ᱫᱚ ᱦᱩᱭᱩᱜ ᱠᱟᱱᱟ ᱠᱟᱹᱱᱩᱨᱟᱢ ᱥᱚᱨᱮᱱ ᱟᱨ ᱫᱟᱫᱩ ᱫᱚ ᱦᱩᱭᱩᱜ ᱠᱟᱱᱟ ᱜᱳᱢᱚᱥᱛᱟ ᱯᱨᱚᱥᱟᱫᱽ ᱥᱚᱨᱮᱱ᱾ ᱟᱨ ᱟᱢ ᱫᱚ? ᱵᱟᱵᱟ ᱫᱚ ᱥᱟᱫᱷᱩᱨᱟᱢ ᱥᱚᱨᱮᱱ, ᱫᱟᱫᱟ ᱫᱚ ᱠᱟᱹᱴᱤᱡ᱾ ᱟᱨ ᱟᱢ? ᱵᱟᱵᱟᱣᱟᱜ ᱧᱩᱛᱩᱢ ᱫᱚ ᱠᱟᱹᱱᱩᱨᱟᱢ ᱥᱚᱨᱮᱱ, ᱫᱟᱫᱩ ᱫᱚ ᱜᱳᱢᱚᱥᱛᱟ ᱯᱨᱚᱥᱟᱫᱽ ᱥᱚᱨᱮᱱ᱾ ᱟᱢ? ᱤᱧ ᱫᱚ ᱜᱳᱢᱚᱥᱛᱟ ᱯᱨᱚᱥᱟᱫᱽ ᱨᱮᱱ ᱦᱩᱰᱤᱧ ᱨᱮᱱ ᱠᱩᱲᱤ ᱜᱤᱫᱟᱹᱨ, ᱥᱟᱫᱷᱩᱨᱟᱢ ᱥᱚᱨᱮᱱ ᱨᱮᱱ᱾ ᱟᱨ ᱟᱢ ᱫᱚ ᱛᱟᱦᱚᱞᱮ? ᱜᱳᱢᱚᱥᱛᱟ ᱯᱨᱚᱥᱟᱫᱽ ᱥᱚᱨᱮᱱ ᱨᱮᱱ ᱡᱚᱛᱚ ᱠᱷᱚᱱ ᱢᱟᱨᱟᱝᱤᱡ ᱜᱤᱫᱽᱨᱟᱹ, ᱫᱷᱚᱱᱤᱨᱟᱢ ᱥᱚᱨᱮᱱ ᱨᱮᱱ ᱦᱩᱰᱤᱧᱤᱡ᱾ ᱦᱩᱰᱤᱧᱤᱡ ᱵᱟᱹᱵᱩ ᱠᱟᱱᱟᱢ᱾ ᱟᱢ ᱫᱚ? ᱤᱧ ᱵᱟᱵᱟᱣᱟᱜ ᱧᱩᱛᱩᱢ ᱫᱚ ᱠᱟᱱᱟ ᱫᱷᱚᱱᱤᱨᱟᱢ ᱥᱚᱨᱮᱱ᱾ ᱤᱧ ᱫᱟᱫᱩ ᱜᱳᱢᱚᱥᱛᱟ ᱯᱨᱚᱥᱟᱫᱽ ᱥᱚᱨᱮᱱ ᱨᱮᱱ ᱢᱟᱨᱟᱝᱤᱡ ᱠᱚᱲᱟ ᱨᱮᱱ, ᱠᱚᱲᱟ ᱜᱤᱫᱽᱨᱟᱹ, ᱢᱟᱨᱟᱝᱤᱡ ᱠᱚᱲᱟ ᱤᱧ ᱦᱚᱸ᱾ ᱧᱩᱛᱩᱢ ᱫᱷᱤᱨᱢᱟᱱ ᱥᱚᱨᱮᱱ᱾ ᱟᱢ ᱫᱚ? ᱤᱧ ᱫᱚ ᱜᱳᱢᱚᱥᱛᱟ ᱯᱨᱚᱥᱟᱫᱽ ᱥᱚᱨᱮᱱ ᱨᱮᱱ ᱛᱟᱞᱟᱭᱤᱡ ᱠᱚᱲᱟ ᱜᱤᱫᱟᱹᱨ ᱨᱮᱱ ᱠᱩᱲᱤ, ᱥᱟᱸᱡᱮᱭᱤᱡ ᱠᱩᱲᱤ ᱜᱤᱫᱽᱨᱟᱹ ᱠᱟᱹᱱᱟᱹᱧ᱾ ᱵᱟᱵᱟᱣᱟᱜ ᱧᱩᱛᱩᱢ ᱫᱚ ᱠᱟᱹᱱᱩᱨᱟᱢ ᱥᱚᱨᱮᱱ᱾ ᱟᱪᱪᱷᱟ, ᱟᱢ ᱞᱟᱹᱭ ᱢᱮ, ᱱᱚᱜᱼᱚᱭ ᱛᱮᱦᱮᱧ ᱜᱳᱢᱚᱥᱛᱟ ᱯᱨᱚᱥᱟᱫᱽ ᱥᱚᱨᱮᱱ, ᱱᱩᱭ ᱢᱤᱫᱴᱟᱝ ᱧᱩᱛᱩᱢᱟᱱ ᱚᱱᱚᱞᱤᱭᱟᱹ, ᱛᱮᱦᱮᱧ ᱩᱱᱤ ᱨᱮᱱ ᱜᱚᱲᱚᱢ ᱠᱩᱲᱤ ᱠᱟᱛᱮ ᱟᱢ ᱥᱟᱱᱛᱟᱲ ᱥᱟᱶᱛᱟ ᱞᱟᱹᱜᱤᱫ ᱚᱠᱟ ᱞᱮᱠᱟᱢ ᱩᱭᱦᱟᱹᱨ ᱵᱷᱟᱵᱽᱱᱟᱭᱟ? ᱤᱧ ᱫᱚ ᱟᱹᱰᱤ ᱢᱚᱡᱽ ᱜᱤᱧ ᱟᱹᱭᱠᱟᱹᱣ ᱮᱫᱟ ᱡᱮ ᱫᱟᱫᱩᱣᱟᱜ ᱱᱚᱜᱼᱚᱭ ᱡᱚᱱᱢᱚ ᱫᱤᱱ ᱵᱚᱱ ᱯᱟᱞᱚᱱ ᱮᱫᱟ ᱱᱚᱰᱮ ᱦᱮᱡ ᱠᱟᱛᱮ, ᱟᱹᱰᱤ ᱦᱚᱲ ᱜᱮᱵᱚᱱ ᱦᱮᱡ ᱥᱮᱴᱮᱨ ᱟᱠᱟᱱᱟ, ᱟᱹᱰᱤ ᱢᱚᱡᱽ ᱜᱤᱧ ᱟᱹᱭᱠᱟᱹᱣ ᱮᱫᱟ᱾ ᱟᱢ ᱛᱚ ᱚᱞᱚᱜ ᱯᱟᱲᱦᱟᱣ ᱛᱮᱢ ᱞᱟᱦᱟᱣ ᱟᱠᱟᱱᱟ, ᱱᱤᱛᱚᱜ ᱚᱠᱛᱚ ᱨᱮᱱ ᱡᱮᱱᱟᱨᱮᱥᱚᱱ ᱠᱚᱣᱟᱜ ᱠᱟᱛᱷᱟ ᱦᱚᱸ ᱟᱢᱮᱢ ᱩᱭᱦᱟᱹᱨ ᱫᱟ, ᱡᱟᱦᱟᱸ ᱚᱠᱛᱚ ᱫᱚ ᱫᱟᱫᱩ ᱚᱱᱠᱟᱭ ᱮᱰᱩᱠᱮᱥᱚᱱ ᱞᱟᱹᱭᱛᱮ ᱩᱭᱦᱟᱹᱨ ᱠᱟᱫᱟᱭ ᱥᱮ ᱥᱟᱶᱛᱟ ᱞᱟᱹᱭᱛᱮ ᱩᱭᱦᱟᱹᱨ ᱠᱟᱫᱟᱭ, ᱱᱤᱛ ᱚᱠᱛᱮ ᱟᱢ ᱚᱱᱟ ᱠᱚ ᱱᱤᱭᱮ ᱚᱠᱟ ᱞᱮᱠᱟᱱᱟᱜ ᱩᱭᱦᱟᱹᱨ ᱵᱷᱟᱵᱽᱱᱟᱢ ᱩᱭᱦᱟᱹᱨᱟ? ᱩᱭᱦᱟᱹᱨ ᱫᱚ ᱱᱤᱭᱟᱹ ᱜᱮ ᱡᱮ ᱟᱵᱚ ᱫᱚ ᱱᱤᱛᱚᱜ ᱫᱚ ᱠᱟᱞᱴᱤᱵᱷᱮᱴ ᱫᱟᱵᱚᱱ ᱮᱴᱟᱜ ᱞᱮᱝᱜᱩᱭᱮᱡᱽ, ᱤᱝᱞᱤᱥ ᱛᱮᱵᱚᱱ ᱯᱟᱲᱦᱟᱜ ᱠᱟᱱᱟ, ᱵᱟᱝᱞᱟ ᱛᱮᱵᱚᱱ ᱯᱟᱲᱦᱟᱜ ᱠᱟᱱᱟ, ᱠᱤᱱᱛᱩ ᱱᱤᱡᱮᱨᱟᱜ ᱛᱮᱫᱚ ᱵᱟᱵᱚᱱ ᱯᱟᱲᱦᱟᱜ ᱠᱟᱱᱟ᱾ ᱤᱧ ᱦᱚᱸ ᱩᱱᱟᱹᱜ ᱵᱟᱹᱧ ᱵᱟᱲᱟᱭᱟ, ᱨᱚᱲ ᱛᱮᱫ ᱫᱚᱧ ᱪᱮᱫ ᱠᱟᱫᱟ, ᱠᱤᱱᱛᱩ ᱚᱞᱪᱤᱠᱤ ᱟᱠᱷᱚᱨ, ᱚᱱᱟ ᱦᱚᱨᱚᱯ ᱛᱮ, ᱚᱱᱟ ᱠᱚᱫᱚ ᱪᱮᱫ ᱦᱚᱸ ᱵᱟᱹᱧ ᱵᱟᱲᱟᱭᱟ᱾ ᱟᱫᱚ ᱱᱤᱭᱟᱹ ᱜᱮ ᱵᱟᱝ ᱵᱟᱲᱟᱭ ᱠᱟᱛᱮ ᱱᱤᱭᱟᱹ ᱠᱚᱵᱚᱱ ᱟᱫ ᱤᱫᱤᱭᱮᱫᱟ, ᱱᱤᱭᱟᱹ ᱢᱤᱫᱴᱮᱱ ᱠᱟᱨᱚᱱ ᱠᱟᱱᱟ ᱡᱮ ᱱᱤᱭᱟᱹ ᱠᱚ ᱥᱟᱵ ᱫᱚᱦᱚᱭ ᱨᱮᱱᱟᱜ ᱢᱤᱫᱴᱮᱱ ᱞᱟᱹᱠᱛᱤ ᱫᱚ ᱱᱤᱭᱟᱹ ᱡᱩᱜᱽ ᱨᱮ ᱠᱟᱱᱟ, ᱢᱤᱫᱴᱮᱱ ᱢᱟᱨᱟᱝ ᱠᱟᱛᱷᱟ ᱠᱟᱱᱟ᱾ ᱟᱢ ᱞᱟᱹᱭ ᱢᱮ, ᱥᱟᱱᱛᱟᱲ ᱥᱟᱶᱛᱟ ᱨᱮᱱᱟᱜ ᱚᱠᱟᱴᱟᱜ ᱱᱮᱜᱮᱴᱤᱵᱷ ᱡᱤᱱᱤᱥ ᱠᱚᱢ ᱢᱚᱱᱮᱭᱟ ᱥᱮ ᱚᱠᱟᱴᱟᱜ ᱯᱚᱡᱤᱴᱤᱵᱷ ᱡᱤᱱᱤᱥ ᱠᱚᱢ ᱢᱚᱱᱮᱭᱟ? ᱢᱟᱱᱮ ᱥᱟᱱᱛᱟᱲ ᱥᱳᱥᱟᱭᱴᱤ ᱨᱮᱱᱟᱜ ᱡᱚᱛᱚ ᱠᱷᱚᱡ ᱢᱟᱨᱟᱝ ᱱᱮᱜᱮᱴᱤᱵᱷ ᱡᱤᱱᱤᱥ ᱫᱚ ᱦᱩᱭᱩᱜ ᱠᱟᱱᱟ ᱟᱵᱚᱣᱟᱜ ᱡᱟᱦᱟᱸ ᱥᱳᱥᱟᱭᱴᱤ ᱦᱤᱥᱟᱹᱵ ᱛᱮ ᱟᱹᱰᱤ ᱟᱭᱢᱟ ᱵᱤᱞᱤᱯᱷᱥ ᱢᱮᱱᱟᱜᱼᱟ, ᱡᱟᱦᱟᱸ ᱠᱚᱫᱚ ᱱᱤᱭᱟᱹ ᱴᱟᱭᱤᱢ ᱨᱮ ᱟᱹᱰᱤ ᱱᱮᱜᱮᱴᱤᱵᱷ ᱜᱮᱭᱟ, ᱡᱮᱨᱚᱠᱚᱢ ᱰᱟᱹᱭᱱᱤ ᱚᱯᱚᱵᱟᱫ ᱡᱟᱦᱟᱸ ᱠᱚᱠᱚ ᱠᱚᱨᱟᱣ ᱠᱟᱫᱟ ᱦᱚᱲ, ᱯᱷᱩᱨᱟᱹᱱ ᱠᱚ ᱡᱟᱦᱟᱸ ᱥᱤᱥᱴᱮᱢ, ᱛᱚ ᱱᱚᱣᱟ ᱠᱚ ᱤᱧ ᱢᱚᱱᱮ ᱛᱮᱫᱚ ᱡᱟᱹᱱᱤᱡ ᱟᱣᱩᱴᱰᱮᱴᱮᱰ ᱠᱟᱱᱟ ᱱᱤᱭᱟᱹ ᱥᱳᱥᱟᱭᱴᱤ ᱞᱟᱹᱜᱤᱫ ᱫᱚ᱾ ᱛᱚ ᱠᱟᱹᱴᱤᱡ ᱛᱷᱚᱴ ᱛᱷᱤᱝᱠᱤᱝ ᱛᱮ ᱠᱟᱹᱴᱤᱡ ᱞᱟᱦᱟ ᱩᱪᱤᱛ ᱛᱟᱠᱚ ᱮᱡ ᱮ ᱥᱳᱥᱟᱭᱴᱤ ᱥᱟᱱᱛᱟᱲ ᱦᱚᱸ᱾ ᱤᱱᱟᱹ ᱦᱩᱭ ᱞᱮᱱᱠᱷᱟᱱ ᱠᱟᱹᱴᱤᱡ ᱯᱨᱚᱜᱨᱮᱥ ᱦᱩᱭᱩᱜᱼᱟ᱾ ᱜᱳᱢᱚᱥᱛᱟ ᱯᱨᱚᱥᱟᱫᱽ ᱥᱚᱨᱮᱱ ᱨᱮᱱ ᱜᱚᱲᱚᱢ ᱠᱩᱲᱤ ᱠᱟᱱᱟᱢ᱾ ᱩᱱᱤᱭᱟᱜ ᱚᱠᱟ ᱠᱚ ᱡᱤᱱᱤᱥ ᱟᱢ ᱵᱷᱟᱜᱮᱢ ᱢᱚᱱᱮᱭᱟ? ᱡᱚᱛᱚ ᱠᱷᱚᱱ ᱵᱷᱟᱜᱮ ᱡᱤᱱᱤᱥ ᱱᱤᱭᱟᱹ, ᱫᱟᱫᱩ ᱫᱚ ᱡᱚᱛᱚ ᱦᱚᱲ ᱜᱮ ᱟᱹᱰᱤ ᱦᱮᱞᱯ ᱮᱫ ᱠᱚ ᱛᱟᱦᱮᱱᱟᱭ᱾ ᱡᱟᱦᱟᱸᱭ ᱜᱮ ᱦᱤᱡᱩᱜ ᱠᱟᱱ ᱛᱟᱦᱮᱱᱟᱠᱚ, ᱵᱟᱭ ᱤᱭᱟᱹ ᱟᱠᱟᱫ ᱠᱚᱣᱟᱭ, ᱡᱚᱛᱚ ᱦᱚᱲ ᱜᱮ ᱜᱚᱲᱚ ᱥᱚᱯᱚᱦᱚᱫ ᱮ ᱮᱢ ᱟᱠᱟᱫ ᱠᱚᱣᱟᱭ᱾ ᱟᱨ ᱥᱟᱱᱛᱟᱲ ᱨᱮᱫᱚ ᱢᱟᱱᱮ ᱨᱮᱸᱜᱮᱡ ᱚᱨᱮᱡ ᱦᱚᱲ ᱟᱹᱰᱤ ᱠᱚ ᱯᱷᱩᱨᱟᱹᱱᱮᱫ ᱠᱚᱣᱟ ᱠᱚ ᱦᱟᱱᱟ ᱱᱚᱣᱟ ᱢᱮᱱ ᱠᱟᱛᱮᱫ᱾ ᱱᱤᱭᱟᱹ ᱡᱤᱱᱤᱥ ᱫᱚ ᱟᱹᱰᱤ ᱜᱮ ᱠᱷᱟᱨᱟᱯ, ᱫᱟᱫᱩ ᱦᱚᱸᱭ ᱵᱩᱡᱮᱫ ᱛᱟᱦᱮᱱ ᱜᱮᱭᱟ ᱟᱨ ᱤᱧ ᱦᱚᱸ ᱚᱱᱟᱜᱮ ᱵᱩᱡᱟᱹᱧ᱾ ᱛᱚ ᱯᱷᱩᱨᱟᱹᱱ ᱫᱚ ᱵᱟᱝ, ᱢᱟᱱᱮ ᱡᱟᱦᱟᱸ ᱜᱮ ᱵᱟᱹᱲᱤᱡ ᱠᱟᱱᱟ ᱚᱱᱟ ᱫᱚ ᱟᱹᱰᱤ ᱟᱭᱤᱱ ᱢᱮᱱᱟᱜᱼᱟ, ᱛᱚ ᱚᱱᱟ ᱠᱚ ᱢᱚᱫᱽᱫᱷᱮ ᱠᱟᱹᱢᱤ ᱦᱚᱨᱟ ᱜᱮ ᱵᱷᱟᱜᱮᱭᱟ᱾ ᱟᱢ ᱛᱤᱱᱟᱹᱜ ᱜᱟᱱᱮᱢ, ᱫᱟᱫᱩ ᱟᱢ ᱧᱮᱞᱛᱮ ᱛᱤᱱᱟᱹᱜ ᱜᱟᱱ ᱩᱱᱤ ᱢᱟᱱᱮ ᱯᱨᱚᱛᱤᱵᱟᱫᱤ ᱞᱮᱠᱟᱢ ᱧᱮᱞ ᱠᱟᱫᱮᱭᱟ ᱥᱮ ᱩᱱᱤᱭᱟᱜ ᱠᱟᱹᱢᱤ ᱦᱚᱨᱟ ᱛᱤᱱᱟᱹᱜ ᱜᱟᱱᱮᱢ ᱠᱩᱥᱤ ᱠᱟᱫᱮᱭᱟ? ᱫᱟᱫᱩᱣᱟᱜ ᱠᱟᱹᱢᱤ ᱦᱚᱨᱟ ᱫᱚ ᱟᱹᱰᱤ ᱵᱷᱟᱹᱜᱤ ᱜᱮ ᱛᱟᱦᱮᱸ ᱠᱟᱱᱟ, ᱡᱮᱢᱚᱱ ᱰᱟᱭᱱᱤ ᱯᱨᱚᱛᱷᱟ ᱵᱤᱨᱩᱫᱽᱫᱷᱮ ᱨᱮ ᱟᱹᱰᱤ ᱜᱮ ᱠᱟᱹᱢᱤ ᱠᱟᱫᱟᱭ ᱫᱟᱫᱩ, ᱚᱱᱟ ᱠᱚ ᱟᱹᱰᱤᱧ ᱠᱩᱥᱤ ᱟᱠᱟᱫ ᱛᱟᱭᱟ᱾ ᱱᱤᱭᱟᱹ ᱠᱟᱹᱢᱤ ᱠᱚᱨᱟᱣ ᱦᱩᱭ ᱠᱟᱱ ᱛᱟᱦᱮᱸᱫ᱾ ᱟᱫᱚ ᱢᱟᱱᱮ ᱰᱟᱭᱱᱤ ᱯᱨᱚᱛᱷᱟ ᱡᱟᱦᱟᱸ ᱦᱩᱭ ᱞᱮᱱ ᱛᱟᱦᱮᱸᱫ, ᱟᱨᱚ ᱤᱱᱠᱟᱹ ᱡᱮᱢᱚᱱ ᱮᱴᱟᱜ ᱟᱹᱛᱩ ᱠᱚᱨᱮ ᱚᱱᱟ ᱠᱚ ᱰᱟᱭᱱᱤ ᱯᱨᱚᱛᱷᱟ ᱡᱮᱢᱚᱱ ᱟᱞᱚ ᱱᱤᱝᱠᱟᱹ ᱦᱩᱭᱩᱜ ᱢᱟ, ᱟᱨ ᱰᱟᱭᱱᱤ ᱯᱨᱚᱛᱷᱟ ᱠᱚ ᱪᱟᱵᱟ᱾ ᱟᱨᱚ ᱱᱤᱭᱟᱹ ᱚᱞᱪᱤᱠᱤ, ᱟᱵᱚᱣᱟᱜ ᱚᱞᱪᱤᱠᱤ ᱛᱮ ᱯᱟᱲᱦᱟᱣ, ᱱᱤᱭᱟᱹ ᱠᱚ ᱡᱮᱢᱚᱱ ᱟᱨᱚ ᱢᱟᱱᱮ ᱩᱯᱚᱞᱚᱵᱽᱫᱷᱤ ᱢᱟᱵᱚᱱ ᱟᱵᱚ᱾ ᱯᱨᱚᱥᱟᱫᱽ ᱥᱚᱨᱮᱱ ᱨᱮᱱ ᱮᱠᱟᱞ ᱦᱩᱰᱤᱧᱤᱡ ᱜᱚᱲᱚᱢ ᱠᱩᱲᱤ ᱠᱟᱱ ᱛᱟᱭᱟ᱾ ᱟᱢ ᱦᱩᱰᱤᱧᱤᱡ ᱞᱮᱠᱟ ᱠᱟᱛᱮ ᱟᱢ ᱛᱤᱱᱟᱹᱜ ᱴᱟᱭ ᱵᱷᱟᱜᱮᱭᱟᱢ ᱛᱟᱦᱮᱸᱫ? ᱫᱟᱫᱩ ᱫᱚ ᱢᱟᱱᱮ ᱥᱚᱵ ᱥᱚᱢᱚᱭ ᱪᱟᱭᱚᱜ ᱠᱟᱱ ᱛᱟᱦᱮᱱᱟ ᱡᱮ ᱜᱚᱲᱚᱢ ᱠᱩᱲᱤ ᱤᱧ ᱴᱷᱮᱱ ᱠᱚ ᱦᱤᱡᱩᱜ ᱢᱟ᱾ ᱟᱫᱚ ᱡᱟᱦᱟᱱᱟᱜ ᱵᱟᱦᱟᱱᱟ ᱛᱮ ᱠᱟᱛᱮ ᱦᱚᱦᱚᱣᱟᱹᱧ ᱠᱟᱱ ᱛᱟᱦᱮᱱᱟ, ᱢᱟᱱᱮ ᱦᱩᱰᱤᱧ ᱦᱩᱰᱤᱧ ᱡᱤᱱᱤᱥ ᱛᱮ, ᱡᱮᱢᱚᱱ ᱢᱮᱛᱟᱹᱧᱟᱭ, "ᱱᱚᱰᱮ ᱫᱚᱭ ᱵᱟᱝ ᱧᱟᱢᱚᱜ ᱠᱟᱱᱟ, ᱯᱩᱨᱩᱞᱤᱭᱟᱹ ᱠᱷᱚᱱ ᱫᱚᱭ ᱟᱹᱜᱩᱣᱟᱹᱧ ᱢᱮ ᱟᱨ ᱦᱤᱡᱩᱜ ᱢᱮ, ᱱᱚᱣᱟ ᱵᱟᱝᱠᱷᱟᱱ ᱵᱟᱢ ᱦᱮᱡ ᱫᱟᱲᱮᱭᱟᱜ ᱠᱟᱱ ᱠᱷᱟᱱ ᱵᱷᱟᱲᱟ ᱦᱚᱸᱧ ᱮᱢᱟᱢᱟ, ᱵᱷᱟᱲᱟ ᱯᱚᱭᱥᱟᱧ ᱮᱢᱟᱢᱟ, ᱛᱚᱵᱩ ᱦᱤᱡᱩᱜ ᱢᱮ᱾" ᱦᱩᱰᱤᱧ ᱦᱩᱰᱤᱧ ᱡᱤᱱᱤᱥ ᱛᱮ ᱦᱚᱦᱚᱣᱟᱹᱧ ᱠᱟᱱ ᱛᱟᱦᱮᱱᱟ᱾ ᱟᱫᱚ ᱵᱮᱥ ᱜᱮ ᱮᱜᱮᱨ ᱦᱚᱸᱭ ᱮᱜᱮᱨᱤᱧ ᱠᱟᱱ ᱛᱟᱦᱮᱱ ᱜᱮᱭᱟ᱾ ᱟᱫᱚ ᱡᱚᱛᱚ ᱠᱷᱚᱱ ᱰᱷᱮᱨ ᱡᱟᱹᱱᱤᱡ ᱤᱧ ᱜᱤᱧ ᱧᱟᱢ ᱠᱟᱜᱼᱟ, ᱢᱟᱱᱮ ᱨᱟᱹᱜᱤ ᱦᱚᱸᱭ ᱨᱟᱹᱜᱤ ᱦᱚᱪᱚᱣᱟᱭ ᱠᱟᱱ ᱛᱟᱦᱮᱱᱟ᱾ ᱟᱫᱚ ᱚᱱᱠᱟ ᱜᱮ ᱡᱚᱛᱚ ᱦᱚᱲᱮ ᱠᱩᱥᱤᱭᱟᱞᱮᱭᱟ, ᱛᱚ ᱵᱷᱟᱜᱮ᱾ ᱩᱱᱤ ᱡᱮ ᱚᱞ ᱵᱤᱞᱟᱭ, ᱱᱚᱣᱟ ᱠᱚ ᱛᱤᱱᱟᱹᱜ ᱴᱟᱢ ᱠᱩᱥᱤᱭᱟᱛᱟᱭ ᱛᱟᱦᱮᱸᱫ? ᱵᱮᱥ ᱜᱮ ᱡᱚᱛᱚ ᱜᱮ, ᱟᱫᱚ ᱠᱟᱹᱦᱱᱤ ᱯᱩᱛᱷᱤ ᱡᱚᱛᱚ ᱵᱟᱹᱧ ᱯᱟᱲᱦᱟᱣ ᱯᱩᱨᱟᱹᱣ ᱠᱟᱜᱼᱟ, ᱛᱚᱵᱮ ᱟᱢ ᱩᱱᱤᱭᱟᱜ ᱚᱞ ᱠᱚ ᱧᱮᱞ ᱠᱟᱛᱮ ᱟᱢ ᱦᱚᱸ ᱚᱞ ᱵᱤᱞ ᱥᱟᱱᱟ ᱢᱮᱭᱟ ᱥᱮ ᱵᱟᱝ? ᱥᱟᱱᱟᱧᱟ, ᱠᱤᱱᱛᱩ ᱵᱟᱹᱧ ᱫᱟᱲᱮᱭᱟᱜᱼᱟ, ᱢᱟᱱᱮ ᱚᱱᱠᱟ ᱜᱩᱪᱷᱟᱹᱣ ᱡᱟᱦᱟᱸ ᱞᱮᱠᱟ ᱫᱚᱧ ᱪᱮᱥᱴᱟᱭᱟ ᱠᱚᱨᱟᱣ ᱨᱮᱱᱟᱜ᱾